ᱵᱩᱨᱩ ᱫᱚ ᱚᱠᱚᱭᱟᱜ? ᱞᱩᱜᱩ ᱵᱩᱨᱩ ᱫᱚ ᱚᱠᱚᱭᱟᱜ? ᱢᱟᱨᱟᱝ ᱵᱩᱨᱩ ᱫᱚ ᱚᱠᱚᱭᱟᱜ? ᱡᱟᱦᱟᱸ ᱨᱮᱜᱮ ᱪᱟᱞᱟᱣ ᱦᱩᱭᱩᱜᱼᱟ, ᱟᱹᱞᱤᱧ 1 ᱱᱚᱢᱵᱚᱨ ᱨᱮᱞᱤᱧ ᱛᱟᱦᱮᱱᱟ᱾ ᱟᱨᱦᱚᱸ ᱚᱱᱟ ᱩᱫᱩᱜ ᱞᱟᱹᱜᱤᱫ ᱜᱮ ᱟᱯᱮ ᱠᱚ, ᱢᱟᱱᱮ, ᱟᱨᱦᱚᱸ ᱢᱤᱫᱴᱮᱱ ᱞᱟᱹᱲᱦᱟᱹᱭ ᱥᱤᱨᱡᱟᱹᱣ ᱠᱟᱱᱟ ᱡᱮ ᱱᱚᱣᱟ ᱟᱵᱚᱣᱟᱜ ᱯᱚᱱᱚᱛ ᱨᱮᱜᱮ ᱡᱮ ᱦᱮᱱᱟᱜ ᱞᱩᱜᱩ ᱵᱩᱨᱩ, ᱚᱸᱰᱮ ᱵᱚᱱ ᱵᱟᱲᱟᱭ ᱜᱮᱭᱟ ᱡᱮ ᱚᱸᱰᱮ ᱦᱟᱭᱰᱮᱞ ᱯᱟᱣᱟᱨ ᱯᱞᱟᱱᱴ ᱵᱮᱱᱟᱜ ᱠᱟᱱᱟ ᱰᱤᱵᱷᱤᱥᱤ ᱢᱟᱫᱷᱭᱚᱢ ᱛᱮ᱾ ᱛᱚ ᱚᱱᱟ ᱩᱱᱤ ᱵᱮᱱᱟᱣ ᱠᱟᱛᱮ ᱟᱵᱚᱣᱟᱜ ᱫᱷᱟᱨᱢᱤᱠ ᱥᱛᱷᱚᱞ ᱩᱱᱤ ᱪᱟᱵᱟ ᱞᱟᱹᱜᱤᱫ ᱮ ᱯᱨᱚᱭᱟᱥ ᱠᱟᱫᱟ᱾ ᱱᱩᱠᱩ ᱫᱚ ᱟᱵᱚᱣᱟᱜ ᱟᱨᱟᱠᱥᱚᱱ ᱠᱚ ᱪᱟᱵᱟ ᱞᱟᱹᱜᱤᱫ ᱱᱩᱠᱩ ᱠᱩᱪ ᱠᱚᱫᱚ, ᱟᱨ ᱱᱤᱛᱚᱜ ᱫᱚ ᱱᱚᱰᱮ ᱱᱩᱭ ᱥᱚᱨᱠᱟᱨ ᱫᱚ, ᱠᱮᱱᱫᱨᱚ ᱥᱚᱨᱠᱟᱨ ᱯᱚᱨᱤᱥᱚᱫ ᱠᱚ, ᱩᱱᱠᱩ ᱠᱚ ᱴᱷᱮᱱ ᱦᱚᱸ ᱱᱮᱦᱚᱨ ᱢᱮᱱᱟᱜᱼᱟ ᱡᱮ ᱟᱯᱮ ᱫᱚ ᱪᱟᱞᱟᱜ ᱯᱮᱜᱮ, ᱥᱟᱶᱛᱮ ᱟᱯᱮ ᱥᱟᱞᱟᱜ ᱠᱚᱢ ᱥᱮ ᱠᱚᱢ ᱯᱟᱸᱪ ᱪᱷᱚ ᱜᱟᱹᱲᱤ ᱦᱚᱲ ᱥᱚᱸᱜᱮ ᱛᱮ ᱤᱫᱤ ᱛᱚᱨᱟ ᱠᱚᱯᱮ᱾ ᱟᱨ ᱡᱟᱛᱱᱟ ᱥᱳᱥᱟᱭᱴᱤ ᱪᱟᱞᱟᱣ ᱫᱟᱯᱮ, ᱥᱟᱱᱟᱢ ᱠᱚᱦᱚᱸ ᱮᱠᱫᱚᱢ ᱟᱜᱟᱞ ᱵᱟᱜᱟᱞ ᱟᱹᱛᱩ ᱫᱮᱦᱟᱛ ᱠᱚ ᱱᱚᱣᱟ ᱠᱟᱛᱷᱟ ᱯᱷᱚᱨᱥᱟ ᱯᱮ ᱡᱮ ᱚᱱᱟ 5 ᱛᱟᱹᱨᱤᱠᱷ ᱦᱤᱞᱳᱜ ᱫᱚ ᱚᱸᱰᱮ ᱪᱟᱞᱟᱣ ᱨᱮᱱᱟᱜ ᱠᱟᱱᱟ᱾ ᱟᱨ ᱡᱮᱢᱚᱱ ᱤᱱᱟᱹᱜ ᱦᱚᱲ ᱵᱚᱱ ᱥᱮᱴᱮᱨᱚᱜᱼᱟ ᱡᱮ ᱞᱩᱜᱩ ᱵᱩᱨᱩ ᱮᱠᱫᱚᱢ ᱦᱚᱲ ᱵᱟᱝ ᱧᱮᱞ ᱧᱟᱢᱚᱜ ᱛᱟᱭ, ᱠᱷᱟᱹᱞᱤ ᱜᱚᱴᱟ ᱵᱩᱨᱩ ᱨᱮ ᱦᱚᱲ ᱜᱮᱵᱚᱱ ᱧᱮᱞ ᱧᱟᱢᱚᱜ ᱢᱟ᱾ ᱤᱱᱟᱹ ᱟᱵᱚ ᱚᱸᱰᱮ ᱵᱚᱱ ᱥᱮᱴᱮᱨᱚᱜᱼᱟ᱾ ᱛᱚ ᱱᱩᱠᱩ ᱫᱤᱠᱩ ᱡᱮ ᱦᱮᱱᱟᱜ ᱠᱚᱣᱟ ᱥᱮ, ᱡᱟᱦᱟᱸᱭ ᱥᱚᱨᱠᱟᱨ ᱮ ᱥᱚᱪᱟᱣ ᱠᱟᱫᱟ ᱡᱮ ᱟᱵᱚ ᱚᱱᱟ ᱞᱩᱜᱩ ᱵᱩᱨᱩ ᱟᱵᱚ ᱫᱷᱟᱨᱢᱤᱠ ᱥᱛᱷᱚᱞ ᱨᱮ ᱪᱟᱵᱟᱭ ᱞᱟᱹᱜᱤᱫ, ᱚᱱᱟ ᱵᱟᱭ ᱪᱟᱵᱟ ᱫᱟᱲᱮᱭᱟᱜᱼᱟ᱾ ᱛᱚ ᱵᱚᱭᱦᱟ, ᱱᱚᱣᱟ ᱜᱮ ᱟᱯᱮ ᱠᱚᱴᱷᱮᱱ ᱱᱮᱦᱚᱨ ᱡᱮ ᱟᱯᱱᱟᱨ ᱵᱷᱟᱥᱟ, ᱟᱯᱱᱟᱨ ᱦᱟᱥᱟ ᱥᱟᱱᱟᱢ ᱵᱟᱧᱪᱟᱣ ᱞᱟᱹᱜᱤᱫ ᱱᱤᱛᱚᱜ ᱟᱜᱟᱨ ᱟᱵᱚ ᱵᱟᱵᱚᱱ ᱪᱮᱛᱟᱜ ᱠᱟᱱᱟ, ᱛᱚ ᱯᱷᱮᱨ ᱛᱟᱭᱱᱚᱢ ᱛᱮᱫᱚ ᱛᱤᱥ ᱥᱟᱱᱟᱢ ᱠᱟᱹᱢᱤ ᱪᱟᱵᱟ ᱵᱟᱫ ᱫᱚ ᱪᱮᱫ ᱜᱮ ᱵᱟᱝ ᱥᱟᱨᱮᱡᱚᱜᱼᱟ᱾ ᱚᱱᱠᱟ ᱜᱮ ᱟᱵᱚ ᱢᱤᱫ ᱟᱲᱮ ᱨᱮᱵᱚᱱ ᱛᱟᱦᱮᱱᱟ, ᱟᱵᱚᱣᱟᱜ ᱵᱤᱠᱟᱥ ᱞᱟᱹᱜᱤᱫ ᱦᱤᱡᱩᱜᱼᱟ ᱟᱨ ᱪᱮᱫ ᱜᱮ ᱵᱟᱵᱚᱱ ᱧᱟᱢᱟ, ᱟᱵᱚ ᱴᱷᱮᱱ ᱥᱮᱴᱮᱨ ᱜᱮ ᱵᱟᱝ ᱥᱮᱴᱮᱨᱚᱜᱼᱟ᱾ ᱛᱚ ᱤᱱᱟᱹ ᱢᱮᱱ ᱠᱟᱛᱮ ᱜᱮ ᱟᱹᱞᱤᱧᱟᱜ ᱠᱟᱛᱷᱟ ᱫᱚᱞᱤᱧ ᱢᱩᱪᱟᱹᱫ ᱮᱫᱟ᱾ ᱥᱟᱱᱟᱢ ᱠᱚᱜᱮ ᱡᱚᱦᱟᱨ, ᱱᱟᱭᱛᱮ ᱱᱟᱯᱟᱭ ᱛᱮ ᱨᱟᱡᱽ ᱨᱟᱯᱯᱟ ᱟᱭᱳ ᱫᱚᱦᱚ ᱛᱟᱵᱚᱱ ᱢᱟᱭ᱾ ᱤᱱᱟᱹ ᱢᱮᱱ ᱠᱟᱛᱮ ᱜᱮ ᱡᱚᱦᱟᱨ᱾ ᱟᱹᱰᱤ ᱟᱹᱰᱤ ᱥᱟᱨᱦᱟᱣ, ᱟᱹᱰᱤ ᱟᱭᱢᱟ ᱟᱭᱢᱟ ᱥᱟᱨᱦᱟᱣ᱾ ᱟᱭᱢᱟ ᱥᱟᱨᱦᱟᱣ ᱠᱟᱱᱟ ᱢᱟᱹᱱᱤᱡ ᱥᱩᱱᱤᱛᱟ ᱴᱩᱰᱩ ᱛᱤᱠᱤᱱ, ᱟᱹᱰᱤ ᱱᱟᱯᱟᱭ ᱠᱟᱛᱷᱟ᱾